ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱫᱩᱞᱟᱹᱲ ᱡᱚᱦᱟᱨ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱵᱟᱭᱵᱮᱞ ᱵᱟᱵᱚᱫ ᱨᱮᱭᱟᱜ ᱠᱤᱪᱷᱩ ᱠᱟᱛᱷᱟ᱾ ᱵᱟᱭᱵᱮᱞ ᱥᱚᱵᱫᱚ, ᱡᱟᱦᱟᱸ ᱫᱚ ᱜᱨᱤᱠ ᱥᱚᱵᱫᱚ ᱵᱤᱵᱞᱩᱥ ᱠᱷᱚᱱᱟᱜ ᱦᱮᱡ ᱟᱠᱟᱱᱟ, ᱚᱱᱟ ᱨᱮᱭᱟᱜ ᱚᱨᱛᱷᱚ ᱯᱩᱛᱷᱤ ᱠᱚ, ᱵᱩᱠᱥ᱾ ᱥᱚᱢᱯᱩᱨᱱᱚ ᱵᱟᱭᱵᱮᱞ 40 ᱡᱚᱱ ᱛᱮᱠᱚ ᱚᱞ ᱟᱠᱟᱫᱟ, ᱡᱟᱦᱟᱸ ᱫᱚ ᱤᱥᱥᱚᱨᱟᱜ ᱟᱛᱢᱟ ᱛᱮ ᱟᱹᱭᱩᱨ ᱠᱟᱛᱮ᱾ ᱢᱮᱱᱠᱷᱟᱱ ᱡᱚᱛᱚ ᱦᱚᱲᱟᱜ ᱚᱞ ᱨᱮ ᱠᱳᱱᱳ ᱵᱤᱨᱳᱫᱷᱟᱵᱷᱟᱥ ᱵᱟᱹᱱᱩᱜ ᱟᱱᱟ᱾ ᱡᱚᱛᱚ ᱦᱚᱲ ᱨᱮᱱ ᱢᱩᱲ ᱫᱚᱭ ᱡᱤᱥᱩ ᱢᱟᱹᱥᱤ ᱠᱟᱱ ᱜᱮᱭᱟ᱾ ᱥᱚᱢᱯᱩᱨᱱᱚ ᱵᱟᱭᱵᱮᱞ 1500 ᱵᱚᱨᱥᱚ ᱵᱷᱤᱛᱤᱨ ᱨᱮᱠᱚ ᱚᱞ ᱟᱠᱟᱫᱟ, ᱟᱨ ᱡᱟᱦᱟᱸ ᱫᱚ ᱯᱮᱭᱟ ᱯᱨᱚᱢᱩᱠᱷ ᱵᱷᱟᱥᱟ ᱛᱮᱠᱚ ᱚᱞ ᱟᱠᱟᱫᱟ, ᱦᱤᱵᱨᱩ, ᱟᱨᱟᱢᱤᱠ ᱟᱨ ᱜᱨᱤᱠ᱾ ᱵᱟᱭᱵᱮᱞ 40 ᱡᱚᱱ ᱛᱮᱠᱚ ᱚᱞ ᱞᱮᱫᱼᱟ, ᱢᱮᱱᱠᱷᱟᱱ ᱯᱮᱭᱟ ᱫᱤᱥᱚᱢ ᱨᱮᱠᱚ ᱚᱞ ᱞᱮᱫᱼᱟ, ᱡᱟᱦᱟᱸ ᱫᱚ ᱮᱥᱤᱭᱟ, ᱤᱭᱩᱨᱳᱯ ᱟᱨ ᱟᱯᱷᱨᱤᱠᱟ᱾ 40 ᱡᱚᱱ ᱞᱮᱠᱷᱚᱠ ᱠᱷᱚᱱᱟᱜ ᱨᱟᱡᱟ, ᱪᱟᱹᱥᱤ, ᱦᱟᱹᱠᱩ ᱥᱟᱥᱟᱵ ᱠᱚ, ᱫᱟᱨᱥᱚᱱᱤᱠ, ᱯᱚᱱᱰᱤᱛ, ᱰᱟᱠᱛᱟᱨ, ᱠᱚᱵᱤ ᱟᱨ ᱱᱚᱝᱠᱟᱱ ᱦᱚᱲ ᱠᱚᱠᱚ ᱛᱟᱦᱮᱸ ᱞᱮᱱᱟ᱾ ᱵᱟᱭᱵᱮᱞ ᱯᱩᱛᱷᱤ ᱫᱚ ᱵᱟᱨ ᱵᱷᱟᱜᱽ ᱛᱮ ᱵᱷᱟᱜᱽ ᱟᱠᱟᱱᱟ, ᱟᱨ ᱢᱤᱫᱴᱟᱝ ᱫᱚ ᱢᱟᱨᱮ ᱱᱤᱭᱚᱢ ᱟᱨ ᱫᱚᱥᱟᱨᱟᱜ ᱫᱚ ᱱᱟᱣᱟ ᱱᱤᱭᱚᱢ᱾ ᱢᱟᱨᱮ ᱱᱤᱭᱚᱢ ᱨᱮ 39 ᱵᱚᱦᱤ ᱢᱮᱱᱟᱜᱼᱟ ᱟᱨ ᱱᱟᱣᱟ ᱱᱤᱭᱚᱢ ᱨᱮ 37ᱴᱤ ᱯᱩᱛᱷᱤ ᱢᱮᱱᱟᱜᱼᱟ᱾ ᱢᱟᱨᱮ ᱱᱤᱭᱚᱢ ᱫᱚ ᱦᱤᱵᱨᱩ ᱟᱨ ᱟᱨᱟᱢᱤᱠ ᱵᱷᱟᱥᱟ ᱛᱮ ᱚᱞ ᱟᱠᱟᱱᱟ, ᱢᱮᱱᱠᱷᱟᱱ ᱱᱟᱣᱟ ᱱᱤᱭᱚᱢ ᱫᱚ ᱜᱨᱤᱠ ᱵᱷᱟᱥᱟ ᱛᱮ᱾ ᱱᱤᱛ ᱫᱷᱟᱹᱵᱤᱡ ᱛᱮ ᱯᱩᱨᱟᱹ ᱵᱟᱭᱵᱮᱞ 704 ᱵᱷᱟᱥᱟ ᱛᱮ ᱚᱱᱩᱵᱟᱫ ᱦᱩᱭ ᱪᱟᱵᱟ ᱟᱠᱟᱱᱟ᱾ ᱱᱟᱣᱟ ᱱᱤᱭᱚᱢ 1500 ᱠᱷᱚᱱᱟᱜ ᱵᱟᱹᱲᱛᱤ ᱵᱷᱟᱥᱟ ᱛᱮ ᱚᱱᱩᱵᱟᱫ ᱪᱟᱵᱟ ᱟᱠᱟᱱᱟ ᱟᱨ ᱱᱚᱣᱟ ᱠᱟᱹᱢᱤ ᱱᱤᱛᱚᱜ ᱠᱚᱱᱴᱤᱱᱤᱭᱩ ᱪᱟᱹᱞᱩ ᱟᱠᱟᱱ ᱜᱮᱭᱟ᱾ ᱱᱤᱛᱚᱜ ᱵᱚᱱ ᱧᱮᱞᱟ ᱡᱮ ᱵᱟᱭᱵᱮᱞ ᱨᱮᱭᱟᱜ ᱥᱚᱛᱚᱱᱛᱨᱚᱛᱟ ᱚᱨᱛᱷᱟᱛ ᱤᱭᱩᱱᱤᱠᱱᱮᱥ ᱪᱮᱫ ᱠᱟᱱᱟ᱾ ᱵᱟᱭᱵᱮᱞ ᱡᱚᱛᱚ ᱠᱷᱚᱱᱟᱜ ᱵᱟᱹᱲᱛᱤ ᱯᱟᱲᱦᱟᱣ ᱟᱠᱟᱱ ᱟᱨ ᱟᱹᱠᱷᱨᱤᱧ ᱟᱠᱟᱱ ᱯᱩᱛᱷᱤ ᱠᱟᱱᱟ, ᱡᱟᱦᱟᱸ ᱫᱚ ᱵᱟᱹᱲᱛᱤ ᱠᱷᱚᱱᱟᱜ ᱵᱟᱹᱲᱛᱤ ᱵᱷᱟᱥᱟᱛᱮ ᱯᱟᱵᱽᱞᱤᱥᱰ ᱟᱠᱟᱱ ᱯᱩᱛᱷᱤ ᱠᱟᱱᱟ᱾ ᱵᱟᱭᱵᱮᱞ ᱨᱮ ᱟᱨ ᱢᱤᱫᱴᱟᱝ ᱤᱭᱩᱱᱤᱠᱱᱮᱥ ᱡᱟᱦᱟᱸ ᱫᱚ ᱠᱟᱱᱟ, ᱱᱚᱣᱟ ᱫᱚ ᱟᱡᱟᱜ ᱥᱟᱨᱵᱷᱟᱭᱵᱮᱞ ᱚᱨᱛᱷᱟᱛ ᱵᱟᱧᱪᱟᱣ᱾ ᱟᱭᱢᱟ ᱵᱤᱨᱩᱫᱷ ᱥᱚᱛᱛᱮ ᱱᱚᱣᱟ ᱫᱷᱟᱹᱨᱛᱤ ᱨᱮ ᱵᱟᱭᱵᱮᱞ ᱡᱟᱦᱟᱸ ᱞᱮᱠᱟ ᱦᱚᱲ ᱠᱚ ᱵᱤᱨᱩᱫᱷᱮᱜᱼᱟ, ᱚᱱᱠᱟ ᱯᱟᱞᱮᱫ ᱮᱴᱟᱜ ᱯᱩᱛᱷᱤ ᱚᱠᱟ ᱦᱚᱸ ᱚᱱᱟ ᱥᱟᱢᱱᱟ ᱵᱟᱭ ᱥᱟᱢᱱᱟ ᱟᱠᱟᱫᱼᱟ᱾ ᱢᱮᱱᱠᱷᱟᱱ ᱛᱚᱛᱷᱟᱯᱤ ᱵᱟᱭᱵᱮᱞ ᱱᱤᱛ ᱫᱷᱟᱹᱵᱤᱡ ᱛᱮ ᱟᱨ ᱟᱡᱟᱜ ᱠᱟᱹᱢᱤ ᱡᱟᱦᱟᱸ ᱫᱚ ᱤᱥᱥᱚᱨ ᱵᱟᱵᱟᱣᱟᱜ ᱡᱳᱡᱚᱱᱟ ᱞᱮᱠᱟᱛᱮ, ᱡᱮ ᱵᱟᱭᱵᱮᱞ ᱯᱩᱛᱷᱤ ᱡᱟᱦᱟᱸ ᱫᱚ ᱢᱟᱱᱣᱟ ᱠᱚ ᱞᱟᱹᱜᱤᱫ ᱡᱟᱹᱨᱩᱨᱤ ᱠᱟᱱᱟ, ᱟᱨ ᱚᱱᱟ ᱫᱚ ᱚᱱᱟᱭ ᱯᱩᱨᱟᱹᱣ ᱟᱠᱟᱫ᱾ ᱟᱨ ᱚᱱᱟᱛᱮ ᱟᱭᱢᱟ ᱥᱚᱢᱚᱭ ᱨᱮ ᱵᱟᱭᱵᱮᱞ ᱤᱫᱤ ᱠᱟᱛᱮ ᱦᱚᱲ ᱠᱚ ᱢᱟᱭᱟᱢ ᱠᱚ ᱡᱚᱨᱚ ᱟᱠᱟᱫᱼᱟ ᱟᱨ ᱡᱤᱵᱚᱱ ᱦᱚᱸᱠᱚ ᱮᱢ ᱟᱠᱟᱫᱼᱟ᱾ ᱚᱱᱟᱛᱮ ᱱᱚᱣᱟ ᱫᱚ ᱵᱞᱟᱰᱞᱤ ᱵᱩᱠ ᱢᱮᱱᱛᱮ ᱦᱚᱸᱠᱚ ᱨᱚᱲᱟ᱾ ᱟᱨ ᱢᱤᱫᱴᱟᱝ ᱵᱟᱭᱵᱮᱞ ᱨᱮᱭᱟᱜ ᱱᱚᱣᱟ ᱥᱚᱛᱚᱱᱛᱨᱚᱛᱟ ᱠᱟᱱᱟ ᱡᱮ ᱚᱱᱟ ᱨᱮᱭᱟᱜ ᱥᱤᱠᱷᱱᱟᱹᱛ ᱱᱤᱛ ᱫᱷᱟᱹᱵᱤᱡ ᱛᱮ ᱵᱟᱭᱵᱮᱞ ᱡᱟᱦᱟᱸ ᱞᱮᱠᱟ ᱦᱚᱲᱟᱜ ᱡᱤᱵᱚᱱᱮ ᱵᱚᱫᱚᱞ ᱟᱠᱟᱫ, ᱟᱨ ᱱᱚᱝᱠᱟ ᱫᱚ ᱚᱠᱟ ᱯᱩᱛᱷᱤ ᱦᱚᱸ ᱵᱟᱭ ᱵᱚᱫᱚᱞ ᱫᱟᱲᱮᱭᱟᱜᱼᱟ᱾ ᱵᱟᱭᱵᱮᱞ ᱨᱮᱭᱟᱜ ᱢᱩᱲ ᱵᱤᱥᱚᱭ ᱱᱚᱣᱟ ᱠᱟᱱᱟ ᱡᱮ, ᱟᱨ ᱵᱟᱧᱪᱟᱣ, ᱥᱟᱞᱵᱷᱮᱥᱚᱱ, ᱡᱟᱦᱟᱸ ᱫᱚ ᱢᱩᱠᱛᱤ ᱢᱮᱱᱛᱮ ᱵᱚ ᱞᱟᱹᱭᱟᱜ ᱠᱟᱱᱟ, ᱟᱨ ᱤᱥᱥᱚᱨᱟᱜ ᱫᱩᱞᱟᱹᱲ, ᱡᱟᱦᱟᱸ ᱫᱚ ᱢᱟᱱᱣᱟ ᱠᱚ ᱞᱟᱹᱜᱤᱫ ᱡᱟᱹᱨᱩᱲᱟᱜ ᱛᱟᱦᱮᱸ ᱞᱮᱱᱟ᱾ ᱵᱟᱭᱵᱮᱞᱮ ᱥᱚᱫᱚᱨᱟᱭ ᱡᱮ ᱢᱟᱱᱣᱟ ᱫᱚ ᱟᱡᱟᱜ ᱠᱟᱹᱭ ᱦᱚᱛᱮᱛᱮ ᱩᱱᱤ ᱫᱚ ᱤᱥᱥᱚᱨ ᱴᱷᱮᱱ ᱠᱷᱚᱱᱟᱜ ᱮ ᱥᱟᱦᱟ ᱥᱟᱺᱜᱤᱧ ᱟᱠᱟᱱᱟᱭ᱾ ᱩᱱᱤᱭᱟᱜ ᱯᱚᱛᱚᱱ ᱦᱩᱭ ᱟᱠᱟᱱᱟ ᱠᱷᱟᱹᱛᱤᱨ ᱛᱮ ᱩᱱᱤ ᱱᱤᱡᱮ ᱠᱚ ᱵᱟᱭ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱵᱟᱵᱟᱧᱪᱮᱫ ᱮ ᱡᱟᱹᱨᱩᱲ ᱛᱟᱦᱮᱸ ᱠᱟᱱᱟᱭ, ᱟᱨ ᱩᱱᱤ ᱡᱤᱥᱩ ᱢᱟᱹᱥᱤ ᱜᱮ ᱱᱚᱣᱟ ᱫᱷᱟᱹᱨᱛᱤ ᱛᱮ ᱵᱟᱵᱟᱧᱪᱮᱫ ᱨᱩᱯ ᱛᱮ ᱦᱮᱡ ᱮᱱᱟᱭ᱾ ᱟᱨ ᱩᱱᱤ ᱫᱚ ᱠᱨᱩᱥ ᱠᱟᱴ ᱨᱮ ᱱᱤᱡᱮ ᱠᱚ ᱫᱟᱬᱟ ᱠᱟᱛᱮ ᱟᱵᱚ ᱥᱟᱱᱟᱢ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱛᱮ ᱠᱟᱹᱭ ᱯᱩᱨᱪᱷᱩᱱ ᱞᱟᱹᱜᱤᱫ ᱛᱮ, ᱠᱟᱹᱭ ᱠᱚᱫᱟᱜ ᱯᱟᱨᱟᱝᱜᱚᱛ ᱮᱢᱚᱜ ᱞᱟᱹᱜᱤᱫ ᱛᱮ ᱩᱱᱤ ᱫᱚᱭ ᱢᱟᱭᱟᱢᱮ ᱡᱚᱨᱚ ᱠᱮᱜᱼᱟ᱾ ᱛᱮᱦᱮᱧ ᱡᱟᱦᱟᱸᱭ ᱩᱱᱤ ᱨᱮᱠᱚ ᱯᱟᱹᱛᱭᱟᱹᱜᱼᱟ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱚᱱᱟ ᱥᱩᱢᱩᱝ ᱫᱚ ᱵᱟᱝᱟ, ᱩᱱᱤᱭᱟᱜ ᱠᱟᱹᱭ ᱤᱠᱟᱹ ᱥᱟᱶ ᱥᱟᱶᱛᱮ ᱩᱱᱤ ᱫᱚ ᱵᱟᱵᱟ ᱥᱟᱞᱟᱜ ᱡᱟᱦᱟᱸ ᱥᱟᱹᱜᱟᱹᱭ ᱛᱚᱯᱟᱜ ᱞᱮᱱᱟ, ᱚᱱᱟ ᱥᱟᱹᱜᱟᱹᱭ ᱡᱚᱯᱲᱟᱣ ᱥᱟᱞᱟᱜ ᱛᱮ ᱩᱱᱤ ᱫᱚ ᱡᱟᱭᱡᱩᱜᱽ ᱞᱟᱹᱜᱤᱫ ᱵᱟᱵᱟ ᱚᱲᱟᱜ ᱨᱮ, ᱚᱨᱛᱷᱟᱛ ᱥᱮᱨᱢᱟ ᱨᱮ ᱛᱟᱦᱮᱱᱟᱭ᱾